ᱥᱟᱱᱟᱢ ᱠᱚ ᱥᱟᱹᱜᱩᱱ ᱡᱚᱦᱟᱨ, ᱤᱧ ᱠᱩᱱᱟᱨᱟᱢ ᱠᱤᱥᱠᱩ᱾ ᱟᱨ ᱛᱮᱦᱮᱧ ᱢᱤᱫᱴᱟᱝ ᱟᱯᱰᱮᱴ ᱟᱹᱜᱩ ᱠᱟᱛᱮ ᱤᱧ ᱦᱮᱡ ᱟᱠᱟᱱ ᱛᱟᱵᱚᱱᱟ, ᱚᱱᱟ ᱫᱚ ᱵᱚᱞ ᱠᱷᱮᱞ ᱦᱩᱭᱩᱜ ᱠᱟᱱᱟ, ᱥᱮ ᱯᱷᱩᱴᱵᱚᱞ ᱠᱷᱮᱞ ᱨᱮᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱛᱚ ᱧᱮᱞᱟᱵᱚᱱ ᱚᱱᱟ ᱟᱯᱰᱮᱴ ᱜᱮ ᱪᱮᱫ ᱠᱟᱱᱟ᱾ ᱛᱚ ᱯᱩᱨᱟᱹ ᱥᱚᱢᱯᱩᱨᱱᱚ ᱟᱯᱰᱮᱴ ᱤᱧ ᱞᱟᱹᱭ ᱟᱯᱮ ᱛᱟᱵᱚᱱᱟ, ᱟᱨ ᱚᱠᱚᱭ ᱠᱚ ᱴᱤᱢ ᱠᱚ ᱧᱩᱨ ᱟᱠᱟᱱᱟ ᱚᱱᱟ ᱦᱚᱸᱧ ᱞᱟᱹᱭ ᱟᱯᱮ ᱛᱟᱵᱚᱱᱟ᱾ ᱡᱮ ᱱᱤᱦᱟᱹᱛᱤ ᱚᱸᱰᱮ ᱥᱮᱴᱮᱨ ᱛᱟᱦᱮᱱ ᱛᱟᱵᱚᱱ ᱯᱮ, ᱡᱟᱦᱟᱱᱟᱜ ᱯᱨᱳᱜᱨᱟᱢ ᱦᱩᱭᱩᱜ ᱠᱟᱱᱟ, ᱛᱚ ᱚᱱᱟ ᱦᱚᱸᱧ ᱞᱟᱹᱭ ᱟᱯᱮ ᱛᱟᱵᱚᱱᱟ ᱞᱟᱥᱴ ᱨᱮ᱾ ᱴᱷᱤᱠ ᱜᱮᱭᱟ, ᱛᱚᱵᱮ ᱫᱮᱞᱟ ᱚᱱᱟ ᱟᱯᱰᱮᱴ ᱜᱮ ᱪᱮᱫ ᱠᱟᱱᱟ ᱵᱚᱱ ᱵᱟᱲᱟᱭ ᱞᱮᱜᱮ᱾ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, 5,40,000 ᱯᱷᱩᱴᱵᱚᱞ ᱫᱷᱟᱢᱟᱠᱟ, ᱠᱷᱟᱱᱴᱤ ᱭᱚᱝ ᱥᱴᱟᱨ ᱠᱞᱟᱵᱽ, ᱵᱷᱮᱱᱩᱭ ᱦᱩᱭᱩᱜ ᱠᱟᱱᱟ ᱵᱩᱨᱜᱤᱰᱟᱸᱜᱟ, ᱜᱳᱯᱤᱵᱚᱞᱞᱚᱵᱷᱯᱩᱨ, ᱳᱭᱮᱥᱴ ᱵᱮᱝᱜᱚᱞ ᱨᱮ ᱯᱟᱲᱟᱜ ᱠᱟᱱᱟ᱾ ᱟᱨ ᱱᱚᱣᱟ ᱨᱮᱱᱟᱜ ᱰᱮᱴ ᱫᱚ ᱢᱮᱱᱟᱜᱼᱟ 21 ᱰᱤᱥᱮᱢᱵᱚᱨ, 22 ᱰᱤᱥᱮᱢᱵᱚᱨ, ᱥᱟᱴᱟᱨᱰᱮ ᱥᱟᱱᱰᱮ ᱯᱟᱲᱟᱜ ᱠᱟᱱᱟ᱾ ᱟᱨ ᱱᱚᱣᱟ ᱨᱮ ᱯᱨᱟᱭᱤᱡᱽ ᱞᱮᱠᱟᱛᱮ ᱢᱮᱱᱟᱜᱼᱟ 2,20,000 ᱥᱟᱶᱛᱮ ᱴᱨᱚᱯᱷᱤ, 1,80,000 ᱥᱟᱶᱛᱮ ᱴᱨᱚᱯᱷᱤ᱾ ᱟᱨ ᱛᱷᱟᱨᱰ ᱟᱨ ᱯᱷᱳᱨᱛᱷ ᱨᱮᱫᱚ ᱢᱮᱱᱟᱜᱼᱟ 70,000, 70,000 ᱠᱟᱛᱮ᱾ ᱟᱨ ᱱᱚᱰᱮ ᱠᱚ ᱚᱞ ᱦᱚᱪᱚ ᱟᱠᱟᱫᱼᱟ, "Man of the tournament and man of the match in final." ᱚᱱᱟ ᱥᱟᱶᱛᱮ ᱵᱩᱠᱤᱝ ᱠᱚᱱᱴᱟᱠᱴ ᱱᱚᱢᱵᱚᱨ ᱯᱮ ᱧᱮᱞᱟ, ᱞᱮᱸᱜᱟ ᱫᱷᱟᱨᱮ ᱢᱮᱱᱟᱜᱼᱟ᱾ ᱢᱤᱱᱴᱩ ᱵᱷᱟᱹᱭ, ᱡᱟᱦᱟᱱᱟᱜ ᱫᱚᱨᱠᱟᱨ ᱠᱷᱟᱱ ᱫᱚ ᱚᱱᱟ ᱱᱚᱢᱵᱚᱨ ᱛᱮ ᱠᱚᱱᱴᱟᱠᱴ ᱫᱟᱲᱮᱭᱟᱜ ᱛᱟᱵᱚᱱᱟ ᱯᱮ᱾ 21 ᱛᱟᱹᱨᱤᱠᱷ ᱨᱮᱱᱟᱜ ᱮ ᱥᱟᱭᱤᱰ ᱜᱮᱢ ᱫᱚ ᱦᱩᱭᱩᱜ ᱠᱟᱱᱟ, ᱯᱩᱭᱞᱩ ᱨᱮᱠᱤᱱ ᱜᱮᱢᱟ SRD ᱯᱚᱯᱩᱱ ᱮᱱᱰ ᱵᱟᱯᱩᱱ ᱮᱠᱥᱟᱭ, ᱩᱱᱤ ᱥᱟᱶᱛᱮ ᱛᱟᱦᱮᱱ ᱠᱟᱱᱟᱭ ᱵᱮᱞᱯᱟᱦᱟᱲᱤ FC᱾ Second ᱜᱮᱢ ᱫᱚ ᱦᱩᱭᱩᱜ ᱠᱟᱱᱟ ᱢᱩᱥᱞᱤᱢ ᱮᱱᱰ ᱢᱩᱥᱞᱤᱢ ᱳᱰᱤᱥᱟ, ᱩᱱᱤ ᱥᱟᱶᱛᱮ ᱛᱟᱦᱮᱱ ᱠᱟᱱᱟᱭ RKC ᱵᱟᱞᱤᱭᱟ᱾ ᱛᱷᱟᱨᱰ ᱜᱮᱢ ᱦᱩᱭᱩᱜ ᱠᱟᱱᱟ ᱥᱟᱹᱜᱩᱱ ᱮᱠᱥᱟᱭ, ᱟᱨ ᱩᱱᱤ ᱥᱟᱶᱛᱮ ᱛᱟᱦᱮᱱ ᱠᱟᱱᱟᱭ ᱟᱡᱟᱫᱤᱭᱟ ᱥᱯᱳᱨᱴᱤᱝ ᱠᱞᱟᱵᱽ, ᱪᱚᱱᱫᱨᱚᱠᱳᱱᱟ ᱨᱳᱰ᱾ ᱯᱷᱳᱨᱛᱷ ᱜᱮᱢ ᱠᱤᱱ ᱦᱩᱭᱩᱜ ᱠᱟᱱᱟ ᱡᱤᱛ ᱢᱚᱱᱡᱤᱛ ᱰᱚᱱ ᱮᱠᱥᱟᱭ, ᱩᱱᱤ ᱥᱟᱶᱛᱮ ᱵᱷᱳᱞᱟᱱᱟᱛᱷ ᱥᱯᱳᱨᱴᱤᱝ ᱠᱞᱟᱵᱽ, ᱡᱷᱟᱲᱜᱨᱟᱢ᱾ 22 ᱛᱟᱹᱨᱤᱠᱷ ᱨᱮᱭᱟᱜ ᱜᱮᱢ ᱦᱩᱭᱩᱜ ᱠᱟᱱᱟ ᱵᱤ ᱥᱟᱭᱤᱰ, ᱡᱟᱦᱟᱸ ᱵᱚᱱ ᱞᱟᱹᱭᱮᱫ ᱫᱚ, ᱚᱱᱟ ᱫᱚ ᱯᱩᱭᱞᱩ ᱨᱮ ᱢᱮᱱᱟᱜ ᱠᱤᱱᱟ ᱰᱤᱭᱟᱨ ᱯᱟᱨᱠ ᱡᱷᱟᱲᱜᱨᱟᱢ, ᱩᱱᱤ ᱥᱟᱶᱛᱮ ᱞᱚᱵᱷᱞᱤ ᱥᱯᱳᱨᱴᱤᱝ᱾ ᱥᱮᱠᱮᱱᱰ ᱜᱮᱢ ᱫᱚ ᱦᱩᱭᱩᱜ ᱠᱟᱱᱟ ᱵᱟᱡᱤᱜᱚᱨ ᱡᱷᱟᱲᱜᱨᱟᱢ ᱠᱤᱝᱯᱷᱤᱥᱟᱨ ᱯᱚᱴᱠᱟ, ᱩᱱᱤ ᱥᱟᱶᱛᱮ ᱡᱮ ᱥᱴᱟᱨ ᱜᱷᱟᱴᱟᱞ᱾ ᱛᱷᱟᱨᱰ ᱜᱮᱢ ᱦᱩᱭᱩᱜ ᱠᱟᱱᱟ ᱫᱟ ᱵᱤᱭᱩᱴᱤ ᱠᱞᱟᱵᱽ ᱠᱟᱱᱴᱟᱭ ᱫᱤᱜᱷᱟ, ᱩᱱᱤ ᱥᱟᱶᱛᱮ ᱛᱟᱦᱮᱱ ᱠᱟᱱᱟ ABFC ᱢᱚᱱᱟᱯᱩᱨ᱾ ᱯᱷᱳᱨᱛᱷ ᱜᱮᱢ ᱦᱩᱭᱩᱜ ᱠᱟᱱᱟ ᱥᱩᱱᱫᱚᱨᱜᱚᱲ FC Odisha, ᱩᱱᱤ ᱥᱟᱶᱛᱮ ᱛᱟᱦᱮᱱ ᱠᱟᱱᱟᱭ ᱵᱩᱵᱟᱭ ᱮᱠᱥᱟᱭ KGP᱾ ᱛᱚ ᱱᱚᱣᱟ ᱟᱯᱰᱮᱴ ᱪᱮᱫ ᱞᱮᱠᱟ ᱵᱚᱱ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱵᱚᱱ ᱞᱟᱹᱭ ᱢᱟ᱾ ᱟᱨ ᱥᱟᱶᱛᱮ ᱡᱩᱫᱤ ᱱᱚᱣᱟ ᱟᱯᱰᱮᱴ ᱯᱮ ᱠᱩᱥᱤᱭᱟᱜ ᱠᱟᱱᱟ ᱥᱮ ᱱᱚᱝᱠᱟᱱ ᱟᱯᱰᱮᱴ ᱧᱟᱢ ᱥᱟᱱᱟᱭᱮᱫ ᱯᱮ ᱠᱷᱟᱱ ᱫᱚ ᱪᱮᱱᱮᱞ ᱵᱚᱱ ᱥᱟᱵᱥᱠᱨᱟᱭᱤᱵ ᱢᱟ᱾ ᱡᱩᱫᱤ ᱯᱷᱮᱥᱵᱩᱠ ᱨᱮᱵᱚᱱ ᱧᱮᱞᱮᱫ ᱠᱷᱟᱱ ᱫᱚ ᱯᱷᱚᱞᱳ ᱛᱚᱨᱟ ᱠᱟᱹᱞᱤᱧ ᱯᱮ᱾ ᱟᱨ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱟᱺᱜᱤ ᱛᱟᱦᱮᱱ ᱛᱟᱵᱚᱱ ᱯᱮ᱾ ᱢᱟ ᱛᱚᱵᱮ ᱮᱱᱠᱷᱟᱱ ᱛᱮᱦᱮᱧᱟᱜ ᱵᱷᱤᱰᱤᱭᱳ ᱨᱮ ᱱᱤᱝᱠᱟᱹ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱥᱮᱭᱟᱨ ᱫᱚ ᱟᱞᱚᱯᱮ ᱦᱤᱲᱤᱧ ᱛᱟᱵᱚᱱᱟ, ᱡᱚᱛᱚ ᱦᱚᱲ ᱵᱚᱱ ᱪᱟᱞᱟᱜᱼᱟ᱾